ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱛᱮᱦᱮᱧ ᱢᱤᱫ ᱠᱟᱹᱦᱱᱤ ᱟᱯᱮ ᱛᱟᱞᱟᱨᱤᱧ ᱞᱟᱹᱭ ᱛᱟᱵᱚᱱᱟ᱾ ᱱᱚᱣᱟ ᱠᱟᱹᱦᱱᱤ ᱨᱮᱭᱟᱜ ᱚᱱᱚᱞᱤᱭᱟᱹ ᱫᱚ ᱪᱷᱚᱴᱨᱟᱭ ᱢᱩᱨᱢᱩ, ᱟᱹᱛᱩ ᱫᱚ ᱵᱟᱹᱨᱯᱟᱫᱟ ᱡᱟᱯᱟᱜ ᱟᱹᱱᱫᱷᱟᱹᱨᱤᱭᱟᱹ, ᱛᱟᱦᱮᱱᱟᱠᱤᱱ ᱵᱤᱥᱟᱠᱷᱟᱯᱟᱴᱱᱟᱢ ᱨᱮ᱾ ᱛᱚ ᱱᱚᱣᱟ ᱠᱟᱹᱦᱱᱤ ᱫᱚ ᱧᱩᱛᱩᱢ ᱫᱚ ᱪᱮᱫ ᱪᱚᱝ ᱵᱟᱹᱧ ᱵᱟᱲᱟᱭᱟ᱾ ᱱᱩᱠᱤᱱ ᱪᱷᱚᱴᱨᱟᱭ ᱵᱟᱹᱵᱩ ᱛᱤᱠᱤᱱ ᱯᱷᱮᱥᱵᱩᱠ ᱨᱮᱠᱤᱱ ᱮᱢ ᱞᱮᱜᱼᱟ᱾ ᱟᱫᱚ ᱚᱱᱟ ᱯᱟᱲᱦᱟᱣ ᱠᱟᱛᱮ ᱢᱚᱱᱮ ᱡᱤᱣᱤ ᱨᱮ ᱟᱹᱰᱤ ᱦᱩᱨᱩᱢ ᱰᱤᱜᱤᱨ ᱮᱱᱛᱮ ᱛᱮᱦᱮᱧ ᱫᱤᱥᱚᱢ ᱦᱚᱲ ᱴᱷᱮᱱᱤᱧ ᱥᱚᱫᱚᱨ ᱥᱟᱱᱟ ᱠᱤᱫᱤᱧ᱾ ᱪᱷᱚᱴᱨᱟᱭ ᱵᱟᱹᱵᱩ, ᱵᱚᱠᱚᱧ ᱠᱚᱲᱟ ᱦᱤᱥᱟᱹᱵ ᱛᱮ ᱡᱩᱫᱤ ᱤᱧ ᱜᱟᱹᱞᱛᱤᱭᱮᱜᱼᱟ, ᱤᱠᱟᱹ ᱠᱟᱹᱧᱟ᱾ ᱤᱧ ᱞᱟᱹᱭ ᱥᱟᱱᱟ ᱠᱤᱫᱤᱧᱟ ᱫᱤᱥᱚᱢ ᱦᱚᱲ ᱛᱩᱞᱩᱡ, ᱟᱫᱚᱧ ᱞᱟᱹᱭᱮᱜᱼᱟ᱾ ᱚᱱᱟ ᱠᱟᱹᱦᱱᱤ ᱧᱩᱛᱩᱢ ᱢᱟ ᱦᱟᱸᱜ ᱵᱟᱹᱧ ᱵᱟᱲᱟᱭᱟ᱾ ᱠᱟᱹᱦᱱᱤ ᱫᱚ ᱱᱚᱝᱠᱟ, ᱢᱤᱫ ᱟᱹᱛᱩ ᱨᱮ ᱢᱤᱫ ᱦᱟᱲᱟᱢ ᱟᱨ ᱵᱩᱰᱷᱤ ᱠᱤᱱ ᱛᱟᱦᱮᱸ ᱠᱟᱱᱟ᱾ ᱯᱩᱱᱭᱟᱹ ᱜᱤᱫᱽᱨᱟᱹ ᱛᱟᱭ, ᱡᱚᱛᱚ ᱠᱚᱲᱟ ᱜᱤᱫᱽᱨᱟᱹ᱾ ᱢᱟᱨᱟᱝᱤᱡ ᱠᱚᱲᱟ ᱜᱤᱫᱽᱨᱟᱹ ᱫᱚ ᱟᱹᱰᱤ ᱜᱟᱱᱮ ᱯᱟᱲᱦᱟᱣ ᱮᱱᱟ, ᱥᱟᱶᱛᱮ ᱡᱚᱛᱚ ᱜᱮᱠᱚ ᱯᱟᱲᱦᱟᱣ ᱮᱱᱟ᱾ ᱤᱠᱷᱟᱹᱱ ᱢᱟᱨᱟᱝᱤᱡ ᱠᱚᱲᱟ ᱜᱤᱫᱽᱨᱟᱹ ᱫᱚ ᱟᱹᱰᱤ ᱢᱟᱨᱟᱝ ᱜᱮᱡᱮᱴᱮᱰ ᱚᱯᱷᱤᱥᱟᱨ ᱮ ᱵᱮᱱᱟᱣ ᱮᱱᱟ, ᱟᱹᱰᱤ ᱢᱟᱨᱟᱝ ᱚᱯᱷᱤᱥᱟᱨ ᱮ ᱵᱮᱱᱟᱣ ᱮᱱᱟ᱾ ᱴᱟᱠᱟ ᱯᱩᱭᱥᱟᱹ ᱛᱮ ᱟᱱᱮᱡ ᱫᱷᱟᱱᱮᱡ, ᱫᱷᱚᱱ ᱫᱩᱨᱤᱵ ᱛᱮ ᱟᱱᱮᱡ ᱫᱷᱟᱱᱮᱡ, ᱦᱮᱢᱟᱞ ᱯᱟᱝᱠᱷᱟ ᱞᱟᱛᱟᱨ ᱨᱮᱜᱮ ᱛᱟᱦᱮᱸᱭᱮᱱᱟᱭ, ᱮᱥᱤ ᱦᱟᱣᱟ ᱨᱮᱜᱮ ᱛᱟᱦᱮᱸᱭᱮᱱᱟᱭ᱾ ᱥᱟᱞ ᱪᱟᱣᱞᱮ, ᱵᱟᱜᱟᱲ ᱪᱟᱣᱞᱮ ᱨᱮ ᱫᱟᱠᱟ ᱜᱮ ᱡᱚᱢ ᱠᱮᱜᱼᱟᱭ, ᱟᱹᱰᱤ ᱥᱤᱵᱤᱞ ᱥᱤᱵᱤᱞ᱾ ᱡᱟᱦᱟᱸᱭ ᱟᱡ ᱮ ᱵᱟᱹᱦᱩ ᱠᱮᱫᱮᱭᱟ, ᱡᱟᱦᱟᱸᱭ ᱥᱟᱞᱟᱜ ᱵᱟᱯᱞᱟᱭᱮᱱᱟ, ᱚᱛ ᱡᱚᱦᱚᱜ ᱥᱮᱨᱢᱟ ᱡᱟᱯᱟᱜ ᱩᱱᱤ ᱪᱮᱛᱟᱱ ᱨᱮ ᱢᱟᱱᱮ ᱯᱩᱨᱟᱹ ᱯᱷᱤᱫᱟ ᱩᱛᱟᱹᱨ ᱮᱱᱟ, ᱢᱟᱱᱮ ᱨᱤᱡᱷᱟᱹᱣ ᱮᱱᱟᱭ᱾ ᱩᱱᱤ ᱚᱱᱠᱟᱭ ᱨᱤᱡᱷᱟᱹᱣ ᱮᱱ ᱫᱚ ᱟᱡ ᱵᱟᱹᱦᱩᱣᱟᱜ ᱵᱤᱱᱟᱹ ᱯᱚᱨᱟᱢᱚᱨᱥᱚ ᱛᱮ, ᱟᱡ ᱵᱟᱹᱦᱩ ᱵᱟᱝ ᱠᱩᱞᱤ ᱡᱤᱜᱟᱹᱥ ᱠᱟᱛᱮ ᱯᱟᱞᱮ ᱫᱟᱠᱟ ᱦᱚᱸ ᱵᱟᱭ ᱡᱚᱢᱟ ᱪᱮ ᱫᱟᱜ ᱦᱚᱸ ᱵᱟᱭ ᱧᱩᱭᱟ, ᱩᱱᱟᱹᱜ ᱡᱳᱨᱮ ᱥᱤᱵᱤᱞ ᱟᱫᱮᱭᱟ᱾ ᱥᱟᱨᱦᱟᱣᱟᱱ ᱜᱮᱭᱟ, ᱥᱟᱨᱦᱟᱣᱟᱱ ᱜᱮᱭᱟ ᱩᱱᱤ ᱜᱮᱡᱮᱴᱮᱰ ᱚᱯᱷᱤᱥᱟᱨᱟᱜ ᱫᱩᱞᱟᱹᱲ ᱟᱡ ᱵᱟᱹᱦᱩ ᱪᱮᱛᱟᱱ ᱨᱮ ᱱᱚᱝᱠᱟ ᱜᱮ ᱫᱩᱞᱟᱹᱲ ᱫᱚ ᱫᱚᱨᱠᱟᱨ᱾ ᱤᱠᱷᱟᱹᱱ ᱟᱡ ᱵᱟᱹᱦᱩ ᱵᱮᱜᱚᱨ ᱫᱟᱠᱟ ᱵᱟᱭ ᱡᱚᱢᱟ ᱞᱮᱠᱟᱱ ᱠᱟᱛᱷᱟ, ᱢᱟᱱᱮ ᱡᱟᱦᱟᱱ ᱠᱟᱛᱷᱟ ᱜᱮ ᱟᱡ ᱵᱟᱹᱦᱩ ᱵᱮᱜᱚᱨ ᱵᱟᱭ ᱠᱟᱹᱢᱤᱭᱟ᱾ ᱚᱲᱟᱜ ᱨᱮ ᱡᱩᱫᱤ ᱯᱩᱭᱥᱟᱹ ᱴᱟᱠᱟ ᱠᱚ ᱫᱚᱨᱠᱟᱨᱚᱜᱼᱟ ᱵᱚᱭᱦᱟ ᱞᱟᱹᱜᱤᱫ, ᱟᱭᱳ ᱵᱟᱵᱟ ᱞᱟᱹᱜᱤᱫ, ᱮᱢᱚᱜ ᱥᱟᱱᱟᱭ ᱨᱮᱦᱚᱸ ᱟᱡ ᱵᱟᱹᱦᱩ ᱟᱜᱟᱨ ᱵᱟᱝ ᱠᱩᱞᱤ ᱠᱟᱛᱮ ᱫᱚ ᱛᱤᱥ ᱦᱚᱸ ᱵᱟᱭ ᱮᱢᱚᱜᱼᱟ ᱯᱩᱭᱥᱟᱹ᱾ ᱡᱩᱫᱤ ᱟᱡ ᱵᱟᱹᱦᱩᱭ ᱠᱩᱞᱤᱭᱟ, "ᱮ ᱜᱚ, ᱮ ᱜᱚ, ᱢᱟᱥᱮ ᱪᱟᱥᱵᱟᱥ ᱞᱟᱹᱜᱤᱫ, ᱠᱟᱹᱢᱤ ᱯᱟᱹᱭᱴᱤ ᱞᱟᱹᱜᱤᱫ ᱚᱲᱟᱜ ᱨᱮᱠᱚ ᱫᱚᱨᱠᱟᱨᱚᱜ ᱠᱟᱱ ᱫᱚ ᱠᱟᱹᱣᱰᱤ ᱠᱚ, ᱯᱩᱭᱥᱟᱹ ᱠᱚ, ᱠᱤᱪᱷᱤ ᱞᱟᱝ ᱮᱢᱟ ᱠᱚᱣᱟ᱾" ᱟᱡ ᱵᱟᱹᱦᱩᱭ ᱢᱮᱱᱟ, "ᱪᱮᱫ ᱯᱩᱭᱥᱟᱹ? ᱪᱮᱫ ᱯᱩᱭᱥᱟᱹ ᱠᱚ ᱩᱱᱠᱩ ᱫᱚᱠᱚ ᱫᱚᱨᱠᱟᱨᱚᱜ ᱠᱟᱱᱟ? ᱩᱱᱠᱩ ᱯᱩᱭᱥᱟᱹ ᱯᱚᱛᱨᱚ ᱪᱮᱫ ᱦᱚᱸ ᱵᱟᱹᱱᱩᱜ, ᱩᱱᱠᱩ ᱮᱢ ᱨᱮᱭᱟᱜ ᱜᱮ ᱵᱟᱹᱱᱩᱜ ᱟᱹᱱᱤᱡ᱾ ᱟᱢ ᱵᱟᱠᱷᱨᱟ ᱦᱟᱥᱟ ᱠᱚ ᱪᱟᱥᱮᱫ ᱫᱚ, ᱟᱢ ᱵᱟᱠᱷᱨᱟ ᱡᱟᱦᱟᱸ ᱦᱟᱥᱟ ᱠᱚ ᱪᱟᱥᱮᱜᱼᱟ, ᱛᱚ ᱚᱱᱟ ᱦᱩᱲᱩ ᱜᱮ ᱟᱹᱠᱷᱨᱤᱧ ᱠᱟᱛᱮ ᱠᱚ ᱡᱚᱲᱟᱣ ᱢᱟᱥᱮ᱾ ᱪᱮᱫ ᱯᱩᱭᱥᱟᱹ? ᱪᱮ ᱟᱢ ᱚᱱᱟ ᱦᱩᱲᱩ ᱠᱚ ᱮᱢᱟᱢ ᱠᱟᱱᱟ? ᱪᱮ ᱟᱞᱟᱝ ᱚᱱᱟ ᱯᱩᱭᱥᱟᱹ, ᱚᱱᱟ ᱨᱮᱱᱟᱝ ᱦᱩᱲᱩ ᱨᱮᱱᱟᱝ ᱯᱩᱭᱥᱟᱹ ᱠᱚ ᱮᱢᱟᱞᱟᱝ ᱠᱟᱱᱟ? ᱵᱟᱝᱟ ᱪᱮ? ᱛᱚ ᱚᱱᱟ ᱛᱮᱠᱚ ᱡᱚᱲᱟᱣ ᱢᱟ᱾" ᱱᱚᱝᱠᱟᱭ ᱡᱩᱠᱛᱤᱭᱟ᱾ ᱛᱟᱭᱚᱢ ᱠᱚᱲᱟᱴᱟ ᱜᱚᱫ ᱛᱤᱨᱯᱤᱭᱟᱫᱤᱡ ᱵᱤᱧ ᱞᱮᱠᱟᱭ ᱠᱷᱟᱹᱢᱩᱥ ᱜᱚᱫᱚᱜᱼᱟ᱾ ᱵᱟᱝ ᱫᱚ ᱫᱩᱞᱟᱹᱲ ᱨᱮᱱᱟᱝ ᱫᱟᱲᱮ ᱜᱮ ᱩᱱᱟᱹᱜ ᱰᱷᱮᱨ, ᱵᱟᱝ ᱫᱚ ᱟᱡᱟᱜ ᱚᱱᱛᱚᱨ ᱡᱤᱣᱤ ᱨᱮ ᱡᱟᱦᱟᱸ ᱛᱤᱱᱟᱹᱜ ᱜᱮ ᱢᱟᱨᱫᱟᱝᱜᱟᱱᱤ ᱢᱮᱱᱟᱜ, ᱢᱟᱱᱮ ᱟᱹᱰᱤᱭᱟᱹ ᱫᱟᱲᱮ ᱛᱟᱭ ᱢᱮᱱᱟᱜ, ᱟᱹᱰᱤᱭᱟᱹ ᱩᱭᱦᱟᱹᱨ ᱛᱟᱭ ᱢᱮᱱᱟᱜ, ᱵᱟᱝ ᱫᱚ ᱩᱱᱤ ᱵᱟᱹᱦᱩ ᱥᱟᱢᱟᱝ ᱨᱮ ᱜᱚᱫ ᱤᱨᱪᱤ ᱵᱤᱧ ᱞᱮᱠᱟᱭ ᱛᱤᱨᱩᱵ ᱛᱷᱤᱨ ᱩᱛᱟᱹᱨᱚᱜ ᱠᱟᱱᱟ᱾ ᱤᱫᱩ ᱮᱱᱛᱮ, ᱚᱱᱟ ᱢᱟ ᱟᱹᱠᱤᱱᱟᱜ ᱢᱟᱹᱫᱽ ᱨᱮ ᱫᱩᱞᱟᱹᱲ ᱜᱮ ᱵᱟᱲᱟᱭᱟᱭ᱾ ᱚᱱᱟ ᱫᱚ ᱟᱵᱚ ᱜᱮᱵᱚᱱ ᱩᱭᱦᱟᱹᱨ ᱢᱟ, ᱚᱱᱠᱟᱱ ᱫᱩᱞᱟᱹᱲ ᱥᱟᱹᱨᱤᱭᱟ ᱪᱮ ᱠᱷᱟᱹᱞᱤᱭᱟ, ᱚᱱᱠᱟᱱ ᱫᱩᱞᱟᱹᱲ ᱵᱮᱥᱟ ᱪᱮ ᱵᱟᱹᱲᱤᱡᱼᱟ᱾ ᱛᱚ ᱱᱟᱯᱟᱭ ᱠᱟᱛᱷᱟ ᱜᱮ᱾ ᱟᱫᱚ ᱱᱚᱝᱠᱟ ᱜᱮ ᱡᱟᱦᱟᱸ ᱛᱤᱱ ᱫᱷᱟᱣ ᱜᱮ ᱯᱷᱳᱱ ᱯᱩᱭᱥᱟᱹ ᱵᱟᱠᱷᱨᱟ ᱠᱚ, ᱮᱢᱟᱱ ᱵᱟᱠᱷᱨᱟ ᱠᱚ, ᱚᱱᱠᱟ ᱜᱮ ᱞᱟᱹᱱᱟᱹᱭ ᱠᱤᱱ ᱧᱟᱢ ᱨᱩᱣᱟᱹᱲᱟ᱾ ᱟᱫᱚ ᱢᱤᱫ ᱫᱷᱟᱣ ᱱᱚᱝᱠᱟ ᱜᱮ ᱟᱡ ᱵᱟᱵᱟ ᱩᱛᱤ ᱥᱩᱛᱤ ᱨᱩᱣᱟᱹᱜ ᱠᱟᱱᱟᱭ᱾ ᱩᱱᱟᱹᱜ ᱥᱚᱠᱛᱚᱭ ᱨᱩᱣᱟᱹᱜ ᱠᱟᱱ ᱫᱚ, ᱡᱚᱛᱚ ᱯᱮ ᱵᱚᱭᱦᱟ ᱡᱟᱦᱟᱸ ᱠᱚ ᱥᱟᱨᱮᱡ ᱟᱠᱟᱱᱟ, ᱟᱹᱛᱩ ᱫᱤᱥᱚᱢ ᱨᱮ ᱢᱮᱱᱟᱜ ᱟᱠᱟᱫ ᱠᱚᱣᱟ, ᱟᱨ ᱥᱟᱶᱛᱮ ᱟᱡ ᱟᱭᱳ, ᱡᱚᱛᱚ ᱦᱚᱲ ᱮᱱᱛᱮ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱨᱮᱱᱟᱜ ᱥᱚᱫᱚᱨ ᱢᱚᱦᱠᱩᱢᱟ, ᱥᱤᱫᱷᱟᱹ ᱠᱟᱛᱷᱟ ᱢᱮᱱ ᱜᱟᱱᱚᱜᱼᱟ, ᱢᱚᱭᱩᱨᱵᱷᱚᱸᱡᱽ ᱨᱮᱱᱟᱜ ᱨᱟᱡᱽᱫᱷᱟᱱᱤ ᱵᱟᱹᱨᱯᱟᱫᱟ ᱢᱮᱰᱤᱠᱮᱞ ᱦᱚᱥᱯᱤᱴᱟᱞ ᱨᱮᱠᱚ ᱟᱰᱢᱤᱥᱚᱱ ᱟᱠᱟᱫᱮᱭᱟ᱾ ᱱᱤᱛᱚᱜ ᱫᱚ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱮᱱᱰ ᱦᱚᱥᱯᱤᱴᱟᱞ ᱢᱮᱱᱛᱮ ᱧᱩᱢ ᱦᱟᱞᱟᱝ ᱟᱠᱟᱱᱟ, ᱚᱸᱰᱮ ᱠᱚ ᱟᱰᱢᱤᱥᱚᱱ ᱟᱠᱟᱫᱮᱭᱟ᱾ ᱨᱩᱣᱟᱹ ᱨᱟᱵᱟᱝ ᱢᱟᱠᱚ ᱨᱟᱱ ᱦᱚᱪᱚᱭᱮ ᱠᱟᱱ ᱜᱮ, ᱡᱚᱛᱚᱱ ᱢᱟᱠᱚ ᱡᱚᱛᱚᱱᱮ ᱠᱟᱱ ᱜᱮ, ᱤᱠᱷᱟᱹᱱ ᱮᱱᱛᱮ ᱨᱮᱦᱚᱸ ᱜᱮ ᱟᱹᱰᱤ ᱥᱚᱠᱛᱚᱭ ᱟᱞᱟᱥᱩᱛᱟᱹ ᱤᱫᱤᱭᱮᱱᱟ ᱵᱟᱹᱭ ᱵᱟᱹᱭᱛᱮ᱾ ᱥᱚᱠᱛᱚᱭ ᱟᱞᱟᱥᱩᱛᱟᱹ ᱤᱫᱤᱭᱮᱱᱟ᱾ ᱡᱟᱦᱟᱸᱭ ᱚᱱᱟ ᱫᱩᱠ ᱨᱮ ᱢᱩᱦᱤᱢ ᱨᱮ ᱧᱩᱨ ᱟᱠᱟᱱᱟᱭ, ᱨᱩᱣᱟᱹ ᱨᱟᱵᱟᱝ ᱨᱮ, ᱩᱱᱤ ᱢᱟ ᱴᱷᱤᱠᱟᱹ ᱫᱟᱲᱮᱭᱟᱜ ᱠᱟᱱᱟ ᱟᱡᱟᱜ ᱡᱤᱣᱤ ᱨᱮ ᱚᱠᱟ ᱞᱮᱠᱟ ᱦᱩᱨᱩᱢ ᱰᱤᱜᱤᱨᱚᱜ ᱠᱟᱱ ᱛᱟᱭᱟ, ᱚᱠᱟ ᱞᱮᱠᱟ ᱩᱞᱩ ᱰᱷᱩᱠᱩᱜ ᱠᱟᱱ ᱛᱟᱭᱟ, ᱦᱚᱭ ᱵᱟᱹᱨᱰᱩ ᱞᱮᱠᱟ ᱚᱠᱟ ᱞᱮᱠᱟ ᱜᱩᱨᱞᱟᱹ ᱜᱷᱟᱴᱟᱣ ᱟᱹᱪᱩᱨᱚᱜ ᱠᱟᱱ ᱛᱟᱭᱟ᱾ ᱩᱱᱤ ᱵᱟᱵᱟᱭ ᱴᱷᱤᱠᱟᱹ ᱫᱟᱲᱮᱭᱟᱜ ᱠᱟᱱᱟ᱾ ᱚᱱᱟ ᱪᱤᱠᱟᱹ ᱜᱮᱛᱚ ᱡᱚᱛᱚᱱ ᱨᱮ ᱩᱨᱩᱱ ᱯᱩᱨᱩᱱ, ᱚᱛᱟ ᱪᱟᱯᱩ ᱨᱮ ᱩᱨᱩᱱ ᱯᱩᱨᱩᱱ, ᱮᱱᱛᱮ ᱨᱮᱦᱚᱸᱭ ᱢᱮᱱᱮᱜᱼᱟ, ᱪᱮᱫᱟᱜ ᱪᱚ ᱢᱚᱱᱮ ᱜᱩᱨᱞᱟᱹ ᱜᱷᱟᱴᱟᱜ ᱠᱟᱱᱟ, "ᱮ ᱵᱟᱹᱵᱩ, ᱢᱟᱨᱟᱝᱤᱡ ᱟᱢ ᱫᱟᱫᱟ ᱯᱷᱳᱱᱟᱭ ᱯᱮᱥᱮ, ᱦᱮᱡ ᱧᱚᱜᱚᱜ ᱢᱟᱭ᱾" ᱟᱡ ᱵᱟᱹᱦᱩ ᱦᱚᱸ ᱛᱤᱨᱮ ᱪᱟᱯᱩᱭᱟ, ᱩᱱᱤ ᱵᱩᱲᱦᱤ ᱦᱚᱸ ᱛᱤᱨᱮ ᱪᱟᱯᱩᱭᱟ, "ᱮ ᱜᱚ ᱡᱳᱛᱤ, ᱢᱟᱥᱮ, ᱢᱟᱥᱮ ᱢᱟᱨᱟᱝ ᱵᱮᱴᱟ ᱫᱚ ᱡᱟᱦᱟᱸ ᱞᱮᱠᱟ ᱛᱮᱜᱮ ᱟᱢ ᱦᱚᱦᱚ ᱟᱹᱜᱩᱭ ᱢᱮᱥᱮ, ᱪᱮᱫᱟᱜ ᱪᱚ ᱤᱧ ᱩᱱᱟᱹᱜ ᱡᱳᱨ ᱧᱮᱞ ᱥᱟᱱᱟᱧ ᱠᱟᱱᱟ, ᱡᱤᱣᱤ ᱛᱤᱧ ᱟᱡ ᱠᱷᱟᱹᱛᱤᱨ ᱪᱮᱫᱟᱜ ᱪᱚ ᱩᱱᱟᱹᱜ ᱮ ᱨᱟᱜᱮᱜᱼᱟ᱾ ᱢᱟᱥᱮ ᱜᱚ, ᱢᱟᱥᱮ ᱵᱮᱴᱟ ᱫᱚ, ᱢᱟᱨᱟᱝ ᱵᱮᱴᱟ ᱫᱚ ᱦᱚᱦᱚᱣᱟᱭ ᱢᱮ, ᱦᱤᱡᱩᱜ ᱢᱟᱭ᱾ ᱮ ᱜᱚ, ᱱᱟᱥᱮᱱᱟᱜ ᱤᱧ ᱧᱮᱯᱮᱞ ᱧᱚᱜᱚᱜᱼᱟ᱾" ᱡᱤᱣᱤ ᱛᱟᱭ ᱢᱚᱰᱚ ᱢᱚᱰᱚ ᱞᱚᱜ ᱠᱟᱱᱟ ᱩᱱᱤ ᱵᱟᱵᱟ ᱢᱟᱨᱟᱝ ᱦᱚᱯᱚᱱ ᱧᱮᱯᱮᱞ ᱠᱷᱟᱹᱛᱤᱨ, ᱢᱟᱨᱟᱝ ᱦᱚᱯᱚᱱ ᱥᱟᱞᱟᱜ ᱧᱮᱯᱮᱞ ᱠᱷᱟᱹᱛᱤᱨ᱾ ᱟᱭᱳ ᱟᱨ ᱵᱟᱵᱟ ᱫᱚᱠᱚ ᱩᱱᱠᱩ ᱠᱟᱱᱟ, ᱦᱚᱯᱚᱱᱮᱢ ᱵᱩᱡᱷᱟᱹᱣᱮᱱ ᱵᱟᱢ ᱵᱩᱡᱷᱟᱹᱣᱮᱱ, ᱟᱢᱤᱡ ᱡᱟᱱᱟᱢ ᱵᱟᱵᱟ ᱡᱟᱱᱟᱢ ᱟᱭᱳ ᱥᱩᱴ ᱥᱩᱴ ᱠᱟᱛᱮ, ᱛᱷᱟᱹᱭᱟᱹ ᱛᱷᱟᱹᱭᱟᱹ ᱠᱟᱛᱮ ᱠᱚᱞᱥᱟ ᱜᱤᱰᱤ ᱠᱟᱭ ᱢᱮᱥᱮ ᱫᱷᱟᱹᱨᱛᱤ ᱫᱷᱩᱲᱤ ᱨᱮ, ᱮᱱᱛᱮ ᱨᱮᱦᱚᱸ ᱩᱱᱤ ᱫᱚ ᱱᱚᱣᱟ ᱜᱮ ᱢᱮᱱᱟᱭ, "ᱵᱮᱴᱟ, ᱟᱢ ᱫᱚ ᱤᱧᱤᱡ ᱦᱚᱯᱚᱱ ᱠᱟᱱ ᱛᱟᱹᱧᱟ᱾" ᱡᱚᱢ ᱨᱟᱡᱟ ᱵᱟᱭ ᱢᱮᱛᱟᱭᱟ, "ᱮ ᱡᱚᱢ ᱨᱟᱡᱟ, ᱮ ᱡᱚᱢ ᱨᱟᱡᱟ, ᱱᱩᱭ ᱤᱧᱤᱡ ᱡᱚᱢ ᱛᱟᱞᱟ ᱦᱚᱯᱚᱱ ᱛᱤᱧ ᱵᱟᱭ ᱵᱩᱡᱷᱟᱹᱜ ᱠᱟᱱᱟ, ᱢᱟ ᱟᱢ ᱫᱚ ᱤᱫᱤᱭᱮᱢ ᱥᱮ", ᱛᱤᱥ ᱦᱚᱸ ᱵᱟᱭ ᱢᱮᱛᱟᱭᱟ᱾ ᱦᱟᱡᱟᱨᱮ ᱜᱩᱱᱟᱹ ᱠᱟᱜ ᱨᱮᱦᱚᱸ ᱢᱮᱛᱟᱭᱟ, "ᱮ ᱡᱚᱢ ᱨᱟᱡᱟ, ᱦᱚᱯᱚᱱ ᱠᱟᱱ ᱛᱟᱹᱧᱟᱭ, ᱫᱩᱞᱟᱹᱲ ᱵᱮᱴᱟ ᱠᱟᱱ ᱛᱤᱧᱟᱭ, ᱢᱟᱭᱟᱝ ᱪᱮᱛᱟᱱ ᱠᱷᱚᱱᱤᱧ ᱦᱟᱞᱟᱝ ᱨᱟᱠᱟᱵ ᱟᱠᱟᱫᱮᱭᱟ, ᱱᱩᱭ ᱜᱮ ᱤᱧᱤᱡ ᱥᱚᱱᱟ ᱫᱷᱚᱱ ᱛᱟᱹᱧ᱾" ᱩᱱᱟᱹᱜ ᱥᱚᱠᱛᱚᱭ ᱫᱩᱞᱟᱹᱲᱮᱭᱟ᱾ ᱛᱮᱦᱮᱧ ᱩᱱᱤ ᱵᱟᱵᱟ ᱟᱡ ᱵᱟᱵᱟ ᱡᱤᱣᱤ ᱛᱟᱭ ᱪᱟᱞᱟᱜ ᱞᱮᱠᱟᱭ ᱵᱩᱡᱷᱟᱹᱣᱮᱜᱼᱟ, ᱢᱚᱰᱚᱜ ᱢᱚᱰᱚᱜ ᱡᱤᱣᱤ ᱛᱟᱭ ᱞᱚᱜ ᱠᱟᱱᱟ, ᱵᱚᱨᱥᱤ ᱥᱮᱸᱜᱮᱞ ᱞᱮᱠᱟ ᱡᱟᱨᱠᱟᱣ ᱡᱷᱟᱨᱱᱟ ᱞᱮᱠᱟ ᱢᱮᱫ ᱫᱟᱜ ᱦᱤᱰᱤᱨ ᱦᱤᱰᱤᱨ ᱛᱟᱭ ᱡᱚᱨᱚᱜ ᱠᱟᱱᱟ᱾ ᱠᱷᱚᱡᱽ ᱠᱟᱱᱟᱭ ᱢᱟᱨᱟᱝ ᱦᱚᱯᱚᱱ ᱥᱟᱞᱟᱜ ᱧᱮᱯᱮᱞ ᱨᱮᱭᱟᱜ, "ᱮ ᱵᱮᱴᱟ, ᱚᱠᱟᱨᱮ ᱢᱮᱱᱟᱢ ᱛᱤᱧᱟ? ᱫᱮᱞᱟ ᱥᱮ, ᱫᱮᱞᱟ ᱥᱮ ᱢᱤᱫ ᱫᱷᱟᱣ ᱟᱢ ᱥᱟᱞᱟᱜ ᱤᱧ ᱧᱮᱯᱮᱞᱟ᱾" ᱚᱱᱟ ᱠᱷᱟᱹᱛᱤᱨ ᱛᱟᱭᱚᱢ ᱵᱟᱨ ᱵᱟᱨ ᱠᱚ ᱯᱷᱳᱱᱟ, ᱵᱟᱨ ᱵᱟᱨ ᱠᱚ ᱯᱷᱳᱱᱟ, ᱢᱚᱴᱮ ᱵᱟᱭ ᱨᱤᱥᱤᱵᱟ᱾ ᱵᱚᱠᱚᱛ ᱠᱚᱲᱟᱭ ᱯᱷᱳᱱᱟ, ᱵᱟᱭ ᱨᱤᱥᱤᱵᱟ᱾ ᱵᱚᱠᱚᱛ ᱠᱚᱲᱟ ᱢᱳᱵᱟᱭᱤᱞ ᱛᱮᱜᱮ ᱟᱡ ᱟᱭᱳᱭ ᱯᱷᱳᱱᱟ, ᱵᱟᱭ ᱨᱤᱥᱤᱵᱟ᱾ ᱪᱮᱫᱟᱜ ᱵᱟᱭ ᱨᱤᱥᱤᱵᱟ ᱢᱟᱥᱮ ᱵᱟᱲᱟᱭᱟᱯᱮ? ᱱᱚᱛᱮ ᱟᱡ ᱵᱟᱵᱟ ᱟᱞᱟ ᱥᱩᱛᱟᱹᱭ ᱨᱩᱣᱟᱹᱜ ᱠᱟᱱᱟ, ᱟᱹᱰᱤ ᱥᱟᱹᱨᱤ ᱠᱟᱛᱷᱟ ᱠᱟᱱᱟ᱾ ᱟᱡ ᱫᱚ ᱪᱟᱹᱠᱨᱤ ᱫᱤᱥᱚᱢ ᱵᱟᱡᱟᱨ ᱨᱮ ᱢᱟᱨᱟᱝ ᱢᱟᱨᱟᱝ ᱚᱯᱷᱤᱥᱚᱨ ᱠᱚ ᱥᱟᱞᱟᱜ ᱡᱚᱴᱟᱣ ᱠᱟᱛᱮ, ᱱᱮᱛᱟᱨ ᱢᱟ ᱰᱨᱤᱝᱠᱤᱝ ᱯᱟᱨᱴᱤ ᱢᱮᱱᱟᱜᱼᱟ, ᱰᱨᱤᱝᱠ ᱯᱟᱨᱴᱤ ᱢᱮᱱᱟᱜᱼᱟ, ᱧᱩ ᱯᱟᱹᱨᱣᱟᱹ ᱨᱮ ᱠᱚ ᱞᱟᱵᱟᱫᱷᱤᱭᱟᱹᱣ ᱟᱠᱟᱱᱟ, ᱡᱤᱞ ᱪᱟᱠᱷᱱᱟ ᱮᱠᱫᱚᱢ ᱯᱩᱨᱟᱹ ᱵᱤᱭᱚᱨ ᱦᱩᱭᱤᱥᱠᱤ ᱧᱩ ᱛᱮ ᱮᱠᱫᱚᱢ ᱯᱩᱨᱟᱹ ᱠᱚ ᱰᱟᱱᱥ ᱮᱫ ᱠᱚ, ᱨᱟᱹᱥᱠᱟᱹᱜ ᱠᱟᱱᱟ ᱠᱚ, ᱵᱟᱦ, ᱢᱚᱥᱛᱤ ᱨᱮ ᱢᱮᱱᱟᱜ ᱟᱠᱟᱫ ᱠᱚᱣᱟ᱾ ᱵᱟᱨ ᱵᱟᱨ ᱯᱷᱳᱱ ᱦᱤᱡᱩᱜ ᱠᱟᱱᱟ, ᱜᱷᱟᱱᱮ ᱠᱟᱹᱴᱤ ᱜᱤᱰᱤ ᱠᱟᱭ, "ᱟᱨᱮ ᱠᱚᱱ ᱥᱟᱞᱟ ᱢᱮᱨᱮ ᱠᱚ ᱰᱤᱥᱴᱟᱨᱵ ᱠᱟᱨ ᱨᱟᱦᱟ ᱦᱟᱭ ᱥᱟᱞᱟ ᱵᱷᱟᱲᱣᱟ ᱱᱟᱦᱤ ᱛᱚ", ᱚᱱᱮ ᱚᱱᱠᱟ ᱯᱩᱨᱟᱹ ᱮᱜᱮᱨᱟ᱾ ᱛᱟᱭᱚᱢ ᱨᱟᱹᱜᱤ ᱛᱮ ᱢᱤᱫ ᱫᱷᱟᱣ ᱨᱤᱥᱤᱵᱷ ᱧᱟᱢ ᱠᱮᱜᱼᱟ, "ᱦᱮᱞᱳ, ᱦᱮᱞᱳ, ᱚᱠᱚᱭ ᱯᱮ ᱢᱮᱱᱮᱜᱼᱟ? ᱜᱷᱟᱱᱮ ᱜᱮᱯᱮ ᱯᱷᱳᱱᱮᱜᱼᱟ, ᱤᱧ ᱯᱮ ᱰᱤᱥᱴᱟᱨᱵ ᱤᱧ ᱠᱟᱱᱟ᱾ ᱦᱮᱸ, ᱤᱧ ᱰᱤᱥᱴᱟᱨᱵ ᱞᱟᱹᱜᱤᱫ ᱟᱯᱮ ᱫᱚ ᱚᱠᱚᱭ ᱵᱷᱮᱡᱟ ᱟᱠᱟᱫ ᱯᱮᱭᱟ? ᱫᱤᱱ ᱦᱤᱞᱳᱜ ᱯᱮ ᱰᱤᱥᱴᱟᱨᱵ ᱮᱜᱼᱟ, ᱰᱤᱥᱴᱟᱨᱵ ᱤᱧ ᱠᱟᱱᱟ᱾ ᱤᱧ ᱛᱤᱱᱟᱹᱜ ᱠᱟᱹᱢᱤ ᱨᱮ ᱢᱮᱱᱟᱹᱧᱟ ᱯᱮ ᱵᱟᱲᱟᱭᱟᱯᱮ?" ᱟᱡ ᱟᱭᱳ ᱢᱮᱛᱟᱭ ᱠᱟᱱᱟ, "ᱵᱮᱴᱟ, ᱦᱳᱭ ᱵᱮᱴᱟ, ᱛᱮᱦᱮᱧ ᱟᱞᱮᱭᱟᱜ ᱯᱷᱳᱱ ᱛᱮ ᱟᱢᱮᱢ ᱰᱤᱥᱴᱟᱨᱵᱚᱜ ᱠᱟᱱᱟ, ᱥᱟᱹᱨᱤ ᱠᱟᱛᱷᱟ, ᱤᱠᱷᱟᱹᱱ ᱟᱢ ᱰᱤᱥᱴᱟᱨᱵ ᱞᱟᱹᱜᱤᱫ ᱫᱚ ᱵᱟᱞᱮ ᱯᱷᱳᱱ ᱟᱠᱟᱫ ᱵᱮᱴᱟ, ᱟᱢ ᱰᱤᱥᱴᱟᱨᱵ ᱞᱟᱹᱜᱤᱫ ᱫᱚ ᱵᱟᱞᱮ ᱯᱷᱳᱱ ᱟᱠᱟᱫ ᱵᱟ᱾ ᱟᱢ ᱫᱚᱢ ᱥᱚᱱᱟ ᱠᱟᱱ ᱛᱤᱧᱟ, ᱟᱢ ᱫᱚᱢ ᱥᱚᱱᱟ ᱢᱩᱰᱷᱟᱹᱫ ᱠᱟᱱ ᱛᱤᱧᱟ, ᱟᱢ ᱫᱚᱢ ᱫᱷᱚᱱ ᱠᱟᱱ ᱛᱤᱧᱟ, ᱡᱚᱛᱚ ᱠᱷᱚᱱ ᱢᱟᱨᱟᱝᱤᱡ᱾ ᱚᱱᱟ ᱠᱷᱟᱹᱛᱤᱨ ᱛᱮᱜᱮ ᱛᱚ ᱡᱚᱛᱚ ᱜᱷᱟᱨᱚᱸᱡᱽ ᱨᱮ ᱢᱮᱱᱟᱜ ᱟᱠᱟᱫᱼᱟ, ᱢᱟᱨᱟᱝ ᱦᱚᱯᱚᱱ ᱫᱚ ᱢᱟᱨᱟᱝ ᱵᱷᱟᱜᱮ ᱧᱟᱢᱟ ᱢᱮᱱᱛᱮ᱾ ᱟᱢ ᱫᱚᱢ ᱩᱱᱤ ᱠᱟᱱ ᱛᱤᱧᱟ ᱵᱟ, ᱚᱱᱟ ᱠᱷᱟᱹᱛᱤᱨ ᱤᱧ ᱟᱢ ᱴᱷᱮᱱᱤᱧ ᱯᱷᱳᱱᱮᱜᱼᱟ᱾ ᱦᱮᱸ ᱵᱟ, ᱟᱢ ᱢᱟᱥᱮ ᱞᱟᱹᱭ ᱢᱮ, ᱪᱮᱫ ᱟᱢ ᱫᱚ ᱟᱭᱳ ᱵᱟᱵᱟ ᱴᱷᱮᱱ ᱫᱚ ᱠᱩᱥᱤ ᱨᱟᱹᱥᱠᱟᱹ ᱪᱮᱫ ᱟᱸᱥ ᱫᱚ ᱛᱟᱢ ᱵᱟᱹᱱᱩᱜᱼᱟ?" "ᱵᱟᱝ, ᱤᱧᱟᱹᱜ ᱫᱚ ᱪᱮᱫ ᱟᱸᱥ ᱦᱚᱸ ᱛᱟᱹᱧ ᱵᱟᱹᱱᱩᱜ ᱟᱹᱱᱤᱡ᱾ ᱤᱧᱟᱹᱜ ᱵᱮᱝᱠ ᱵᱮᱞᱮᱱᱥ, ᱴᱟᱠᱟ ᱯᱩᱭᱥᱟᱹ, ᱫᱷᱚᱱ ᱫᱩᱨᱤᱵᱽ ᱟᱱᱮᱡ ᱫᱷᱟᱹᱱᱤᱡ ᱛᱤᱧ ᱢᱮᱱᱟᱜ ᱟᱠᱟᱫ᱾ ᱦᱮᱢᱟᱞ ᱯᱟᱝᱠᱷᱟ ᱞᱟᱛᱟᱨ ᱨᱮ ᱤᱧ ᱫᱚ ᱛᱚᱣᱟ ᱫᱟᱠᱟᱧ ᱡᱚᱢᱮᱜᱼᱟ᱾ ᱟᱯᱮ ᱴᱷᱮᱱ ᱪᱮᱫ? ᱪᱮᱫ ᱟᱸᱥ? ᱪᱮᱫ ᱟᱹᱵᱤᱱ ᱴᱷᱮᱱ ᱪᱮᱫ ᱩᱭᱦᱟᱹᱨ ᱠᱩᱠᱢᱩ ᱛᱟᱦᱮᱱᱟ? ᱟᱹᱵᱤᱱ ᱢᱟᱛᱚ ᱦᱟᱥᱟ ᱯᱮ ᱪᱟᱥᱮᱜᱼᱟ, ᱚᱱᱟ ᱛᱮᱜᱮ ᱪᱚᱲᱟᱜ ᱯᱮ ᱥᱮ, ᱡᱚᱛᱚᱣᱟᱜ ᱜᱮᱛᱚ ᱯᱮ ᱪᱚᱲᱟᱜ ᱠᱟᱱᱟ, ᱟᱨ ᱪᱮᱫ ᱫᱚᱨᱠᱟᱨ ᱯᱟᱲᱟᱣ ᱠᱟᱱᱟ ᱤᱧ ᱴᱷᱮᱱ ᱟᱯᱮᱭᱟᱜ?" ᱚᱱᱮ ᱚᱱᱠᱟ ᱢᱮᱱ ᱠᱟᱛᱮ, ᱚᱱᱮ ᱚᱱᱠᱟ ᱢᱮᱱ ᱠᱟᱛᱮ ᱦᱚᱯᱚᱱ ᱛᱮᱫ ᱫᱷᱚᱢᱠᱟᱣ ᱠᱟᱱᱟ᱾ ᱮᱱᱠᱷᱟᱱ ᱮᱱᱛᱮ ᱨᱮᱦᱚᱸ ᱜᱮ ᱡᱚᱛᱚᱣᱟᱜ ᱥᱟᱦᱟᱣ ᱠᱟᱛᱮ ᱟᱡ ᱵᱟᱵᱟᱭ ᱢᱮᱛᱟᱭ ᱠᱟᱱᱟ, ᱵᱟᱝ, ᱦᱚᱯᱚᱱ ᱛᱮᱫ ᱮ ᱢᱮᱛᱟᱭ ᱠᱟᱱᱟ, "ᱮ ᱵᱮᱴᱟ, ᱱᱟᱥᱮᱱᱟᱜ ᱜᱟᱞᱢᱟᱨᱟᱣ ᱟᱸᱡᱚᱢ ᱢᱮ᱾ ᱪᱮᱥᱴᱟᱭᱟᱭ, ᱵᱟᱨ ᱵᱟᱨᱮ ᱪᱮᱥᱴᱟᱭᱟ ᱟᱡ ᱟᱭᱳ ᱡᱮ ᱵᱟᱝᱟ ᱦᱚᱯᱚᱱ ᱥᱟᱞᱟᱜ ᱤᱧ ᱠᱟᱛᱷᱟᱜᱼᱟ ᱟᱨ ᱢᱤᱫ ᱫᱤᱱ ᱜᱟᱱ ᱦᱤᱡᱩᱜ ᱤᱧ ᱢᱮᱛᱟᱭᱟ᱾ ᱪᱮᱫ ᱠᱷᱟᱹᱛᱤᱨ ᱱᱩᱱᱟᱹᱜ ᱮ ᱨᱤᱡᱤᱴ ᱟᱠᱟᱫ ᱛᱮᱦᱮᱧ ᱟᱡ ᱟᱭᱳ? ᱵᱟᱲᱟᱭᱟᱯᱮ? ᱢᱟᱨᱟᱝ ᱦᱚᱯᱚᱱ ᱦᱚᱦᱚ ᱟᱹᱜᱩ ᱞᱟᱹᱜᱤᱫ ᱛᱮ ᱪᱮᱫ ᱞᱟᱹᱜᱤᱫ ᱛᱮᱦᱮᱧ ᱩᱱᱟᱹᱜ ᱨᱤᱡᱤᱴ ᱟᱠᱟᱫᱼᱟ? ᱱᱚᱣᱟ ᱠᱷᱟᱹᱛᱤᱨ ᱨᱤᱡᱤᱴ ᱟᱠᱟᱫᱼᱟ᱾ ᱢᱟᱨᱟᱝ ᱦᱚᱯᱚᱱ ᱛᱟᱺᱜᱤ ᱛᱟᱺᱜᱤ ᱛᱮ, ᱛᱟᱺᱜᱤ ᱛᱟᱺᱜᱤ ᱛᱮ, ᱛᱟᱺᱜᱤ ᱛᱟᱺᱜᱤ ᱛᱮ, ᱛᱟᱺᱜᱤ ᱛᱟᱺᱜᱤ ᱛᱮ ᱵᱟᱵᱟᱣᱟᱜ ᱢᱟᱹᱬᱤ ᱫᱚ ᱢᱮᱴᱟᱣ ᱮᱱᱟ᱾ ᱱᱚᱣᱟ ᱫᱷᱟᱹᱨᱛᱤ ᱫᱤᱥᱚᱢ ᱠᱷᱚᱱᱟᱜ ᱫᱷᱚᱨᱢᱚ ᱫᱤᱥᱚᱢ ᱛᱮ ᱡᱤᱣᱤ ᱛᱟᱭ ᱚᱴᱟᱝ ᱮᱱᱟ, ᱚᱴᱟᱝ ᱮᱱ ᱛᱟᱭᱟ ᱩᱱᱤ ᱡᱟᱱᱟᱢ ᱵᱟᱵᱟ ᱦᱟᱜ᱾ ᱚᱱᱟ ᱠᱷᱟᱹᱛᱤᱨ ᱛᱮ ᱛᱮᱦᱮᱧ ᱟᱭᱳ ᱱᱚᱣᱟ ᱠᱷᱚᱵᱚᱨ ᱞᱟᱹᱞᱟᱹᱭ ᱞᱟᱹᱜᱤᱫ ᱨᱮᱦᱚᱸᱭ ᱯᱷᱳᱱᱟᱭ ᱠᱟᱱᱟ, "ᱮ ᱵᱮᱴᱟ, ᱟᱢ ᱵᱟᱵᱟ ᱵᱟᱹᱱᱩᱜ ᱮᱭᱟ, ᱫᱮᱞᱟ ᱦᱤᱡᱩᱜ ᱢᱮ ᱵᱟ, ᱡᱤᱣᱤ ᱨᱮᱦᱚᱸ ᱵᱟᱢ ᱦᱮᱡ ᱞᱮᱱᱟ, ᱜᱚᱡ ᱠᱟᱛᱮ ᱨᱮᱦᱚᱸ ᱵᱟᱵᱟᱣᱟᱜ ᱢᱚᱦᱚᱨ ᱧᱮᱞ ᱤᱫᱤ ᱢᱮ᱾" ᱢᱮᱱᱠᱷᱟᱱ ᱩᱱᱤ ᱚᱯᱟᱠᱷᱟ ᱦᱚᱯᱚᱱ, ᱩᱱᱤ ᱚᱞ ᱠᱷᱚᱵᱟ ᱦᱚᱯᱚᱱ ᱢᱚᱴᱮ ᱵᱟᱭ ᱟᱸᱡᱚᱢᱟ, ᱫᱷᱚᱢᱠᱟᱣᱮ ᱠᱟᱱᱟᱭ ᱟᱨᱦᱚᱸ᱾ ᱟᱫᱚᱭ ᱢᱮᱛᱟᱭ ᱠᱟᱱᱟ, "ᱤᱧᱟᱹᱜ ᱟᱹᱰᱤ ᱢᱟᱨᱟᱝ ᱟᱸᱥ ᱢᱮᱱᱟᱜᱼᱟ ᱵᱮᱴᱟ ᱟᱢ ᱪᱮᱛᱟᱱ ᱨᱮ, ᱟᱹᱞᱤᱧᱟᱜ ᱟᱸᱥ ᱫᱚ ᱵᱟᱭ ᱯᱩᱨᱟᱹᱣ ᱞᱮᱱᱟ᱾" ᱪᱮᱫ ᱟᱸᱥ ᱛᱟᱹᱵᱤᱱ ᱟᱨᱦᱚᱸ ᱱᱤᱛᱚᱜ ᱦᱟᱲᱟᱢ ᱵᱩᱲᱦᱤ ᱥᱚᱢᱚᱭ ᱨᱮ? ᱱᱚᱝᱠᱟᱭ ᱢᱮᱛᱟᱭ ᱠᱟᱱᱟ᱾ ᱟᱫᱚ ᱱᱚᱝᱠᱟ ᱨᱚᱯᱚᱲ ᱨᱚᱯᱚᱲ ᱛᱮ ᱡᱚᱜᱽᱫᱷᱚᱞᱟ ᱦᱚᱯᱚᱱ, ᱜᱮᱡᱮᱴᱮᱰ ᱚᱯᱷᱤᱥᱚᱨ, ᱟᱡ ᱟᱭᱳᱣᱟᱜ ᱫᱩᱠᱷᱟᱹᱞᱤ ᱟᱲᱟᱝ ᱠᱟᱹᱴᱤᱡ ᱦᱚᱸ ᱵᱟᱭ ᱵᱩᱡᱷᱟᱹᱣ ᱞᱮᱱᱟ᱾ ᱡᱟᱦᱟᱸ ᱛᱤᱱᱟᱹᱜ ᱜᱮ ᱨᱟᱜ ᱨᱟᱜ ᱛᱮ ᱞᱟᱹᱭ ᱨᱮᱦᱚᱸ ᱠᱟᱹᱴᱤᱡ ᱦᱚᱸ ᱵᱟᱭ ᱵᱩᱡᱷᱟᱹᱣ ᱞᱮᱱᱟ᱾ ᱟᱫᱚ ᱢᱩᱪᱟᱹᱫ ᱨᱮ ᱱᱚᱣᱟ ᱜᱮ ᱢᱮᱛᱟᱭ ᱠᱟᱱᱟᱭ, "ᱵᱟᱹᱵᱩ, ᱵᱟᱹᱵᱩ, ᱤᱧ ᱢᱟᱧ ᱢᱮᱛᱟᱢ ᱠᱟᱱᱟ, ᱟᱢ ᱢᱟ ᱤᱧᱟᱹᱜ ᱠᱟᱛᱷᱟ ᱪᱮᱫ ᱦᱚᱸ ᱵᱟᱢ ᱟᱸᱡᱚᱢ ᱞᱮᱫᱟ᱾ ᱤᱠᱷᱟᱹᱱ ᱱᱤᱱᱟᱹᱜ ᱫᱚ ᱵᱟᱲᱟᱭ ᱠᱟᱜ ᱢᱮ ᱵᱟᱹᱵᱩ, ᱵᱟᱵᱟ ᱫᱚ ᱮᱱᱟᱝ ᱥᱮᱛᱟᱜ ᱨᱮ ᱟᱵᱚᱭ ᱵᱟᱹᱜᱤᱭᱟᱫ ᱵᱚᱱᱟ, ᱵᱚᱸᱜᱟᱭᱮᱱᱟᱭ᱾ ᱢᱟ, ᱵᱟᱲᱟᱭ ᱠᱟᱜ ᱢᱮ᱾" ᱨᱟᱜ ᱨᱟᱜ ᱛᱮ ᱟᱭᱳ ᱫᱚ ᱯᱷᱳᱱᱮ ᱫᱚᱦᱚ ᱠᱮᱫ᱾ ᱠᱟᱹᱦᱱᱤ ᱫᱚ ᱱᱚᱰᱮ ᱜᱮ ᱢᱩᱪᱟᱹᱫ ᱟᱠᱟᱱᱟ ᱵᱚᱭᱦᱟ, ᱠᱟᱹᱦᱱᱤ ᱫᱚ ᱱᱚᱰᱮ ᱜᱮ ᱢᱩᱪᱟᱹᱫ ᱟᱠᱟᱱᱟ᱾ ᱮᱱᱠᱷᱟᱱ ᱟᱵᱚ ᱩᱭᱦᱟᱹᱨ ᱫᱚᱨᱠᱟᱨ ᱠᱟᱱᱟ, ᱡᱟᱱᱟᱢ ᱟᱭᱳ ᱡᱟᱱᱟᱢ ᱵᱟᱵᱟ ᱢᱟᱭᱟᱝ ᱪᱮᱛᱟᱱ ᱠᱷᱚᱱ ᱠᱤᱱ ᱦᱟᱞᱟᱝ ᱨᱟᱠᱟᱵ ᱠᱟᱢᱟ᱾ ᱟᱹᱠᱤᱱ ᱵᱟᱝ ᱡᱚᱢ ᱠᱟᱛᱮ ᱟᱢ ᱠᱤᱱ ᱮᱢᱟᱫ ᱢᱮ ᱛᱟᱦᱮᱱ, ᱪᱩᱨᱩᱡ ᱪᱩᱨᱩᱡ ᱛᱮᱠᱤᱱ ᱦᱟᱨᱟ ᱵᱩᱨᱩ ᱞᱮᱫ ᱢᱮ ᱛᱟᱦᱮᱱ᱾ ᱚᱠᱚᱭ ᱠᱚᱫᱚ ᱵᱟᱹᱫᱽ ᱟᱲᱮ ᱨᱮ ᱯᱟᱨᱠᱚᱢ ᱵᱤᱞ ᱠᱟᱛᱮ ᱚᱱᱟ ᱪᱮᱛᱟᱱ ᱨᱮᱠᱤᱱ ᱜᱤᱛᱤᱡ ᱟᱠᱟᱫ ᱢᱮᱭᱟ, ᱚᱱᱟ ᱪᱮᱛᱟᱱ ᱨᱮ ᱪᱟᱛᱚᱢ ᱠᱤᱱ ᱵᱤᱫ ᱟᱠᱟᱫᱼᱟ, ᱟᱨ ᱟᱹᱠᱤᱱ ᱫᱚ ᱵᱟᱹᱫᱽ ᱨᱮᱠᱤᱱ ᱠᱟᱹᱢᱤᱭᱟ ᱪᱮ ᱦᱟᱥᱟ ᱠᱤᱱ ᱞᱟᱭᱟ, ᱛᱮ ᱵᱟᱨ ᱯᱩᱭᱥᱟᱹ ᱟᱨᱡᱟᱣ ᱠᱟᱛᱮ ᱟᱢ ᱠᱤᱱ ᱯᱟᱲᱦᱟᱣ ᱦᱚᱪᱚ ᱞᱮᱫ ᱢᱮᱭᱟ, ᱟᱢ ᱠᱤᱱ ᱯᱟᱲᱦᱟᱣ ᱦᱚᱪᱚ ᱞᱮᱫ ᱢᱮᱭᱟ ᱟᱨ ᱠᱤᱱ ᱦᱟᱨᱟ ᱠᱮᱫ ᱢᱮᱭᱟ᱾ ᱛᱮᱦᱮᱧ ᱟᱨ ᱢᱤᱫᱴᱟᱝ ᱦᱚᱲᱮ ᱵᱚᱞᱚᱭᱮᱱ ᱠᱷᱟᱱ ᱛᱮᱦᱮᱧ ᱟᱢ ᱩᱱᱤᱭᱟᱜ ᱫᱩᱞᱟᱹᱲ ᱛᱮ ᱛᱚᱞ ᱠᱟᱛᱮ ᱡᱟᱱᱟᱢ ᱟᱭᱳ ᱵᱟᱵᱟᱣᱟᱜ ᱫᱩᱞᱟᱹᱲ ᱢᱤᱫ ᱰᱚᱸᱰᱮᱠ ᱨᱮ ᱦᱮᱣᱮᱨ ᱮᱱᱟ, ᱢᱤᱫ ᱰᱚᱸᱰᱮᱠ ᱨᱮ ᱦᱮᱣᱮᱨ ᱮᱱᱟ᱾ ᱪᱷᱤ, ᱛᱷᱩ, ᱪᱷᱤᱭᱟᱱ ᱛᱟᱵᱚᱱ ᱱᱚᱝᱠᱟᱱ ᱦᱚᱯᱚᱱ ᱠᱚᱣᱟᱜ ᱜᱩᱱ, ᱟᱨ ᱪᱷᱤᱭᱟᱱᱟ ᱱᱚᱝᱠᱟᱱ ᱡᱩᱜᱽᱱᱤ ᱵᱟᱹᱦᱩ ᱠᱚᱣᱟᱜ ᱜᱩᱱ᱾ ᱟᱯᱮ ᱪᱮᱫ ᱯᱮ ᱩᱭᱦᱟᱹᱨᱮᱫ ᱛᱟᱵᱚᱱᱟ? ᱩᱱᱤ ᱪᱮᱫ ᱮ ᱩᱭᱦᱟᱹᱨᱮᱫᱼᱟ? ᱩᱱᱤ ᱵᱟᱝ ᱠᱟᱱᱟ ᱚᱞ ᱠᱷᱚᱵᱟ, ᱡᱟᱦᱟᱸᱭ ᱛᱮᱦᱮᱧ ᱟᱭᱳ ᱵᱟᱵᱟ ᱫᱩᱠ ᱨᱮ ᱵᱟᱭ ᱥᱩᱨ ᱞᱮᱱᱟ, ᱵᱟᱵᱟᱣᱟᱜ ᱡᱤᱣᱤ ᱪᱟᱞᱟᱣ ᱮᱱᱟ ᱮᱱᱦᱚᱸ ᱵᱟᱭ ᱥᱩᱨ ᱞᱮᱱᱟ? ᱪᱮᱫ ᱩᱭᱦᱟᱹᱨᱮᱫᱼᱟ? ᱛᱮᱦᱮᱧ ᱩᱱᱤ ᱵᱟᱵᱟ ᱡᱚᱠᱷᱚᱱ ᱚᱲᱟᱜ ᱠᱷᱚᱱ ᱠᱚ ᱚᱰᱚᱠ ᱠᱮᱫᱟ ᱛᱟᱞᱟ ᱨᱟᱪᱟᱨᱮ, ᱟᱨ ᱚᱱᱟ ᱛᱟᱞᱟ ᱨᱟᱪᱟ ᱨᱮᱠᱚ ᱚᱰᱚᱠ ᱠᱟᱫ ᱫᱚ ᱚᱱᱟ ᱢᱟᱲᱟᱝ ᱯᱟᱨᱠᱚᱢ ᱞᱟᱛᱟᱨ ᱨᱮ ᱜᱩᱞᱟᱹᱭ ᱛᱮᱠᱚ ᱜᱩᱨᱤᱡ ᱟᱠᱟᱫ, ᱜᱩᱞᱟᱹᱭ ᱛᱮ᱾ ᱜᱩᱞᱟᱹᱭ ᱛᱮ ᱜᱩᱨᱤᱡ ᱠᱟᱛᱮ ᱚᱱᱟ ᱢᱟᱹᱞᱛᱤ ᱦᱩᱲᱩ ᱢᱤᱫ ᱯᱟᱹᱭᱞᱟᱹ ᱩᱵ ᱠᱟᱛᱮ ᱚᱸᱰᱮ ᱠᱷᱚᱱᱟᱜ ᱢᱤᱫ ᱪᱩᱯᱩᱫ ᱫᱚ ᱩᱱᱤ ᱵᱟᱵᱟ, ᱟᱡ ᱵᱟᱵᱟᱣᱟᱜ ᱛᱤ ᱨᱮᱠᱚ ᱨᱟᱠᱟᱵ ᱠᱮᱜᱼᱟ᱾ ᱟᱡ ᱵᱟᱵᱟᱣᱟᱜ ᱛᱤ ᱨᱮᱠᱚ ᱨᱟᱠᱟᱵ ᱠᱮᱜᱼᱟ, ᱡᱚᱡᱚᱢ ᱛᱤ ᱨᱮ ᱪᱮ ᱞᱮᱸᱜᱟ ᱛᱤ ᱨᱮ ᱨᱟᱠᱟᱵ ᱠᱟᱛᱮ ᱟᱨᱦᱚᱸ ᱚᱱᱟ ᱦᱩᱲᱩ ᱫᱚ, ᱚᱱᱟ ᱯᱟᱹᱭᱞᱟᱹ ᱦᱩᱲᱩ ᱫᱚ ᱡᱚᱛᱚ ᱦᱟᱹᱨ ᱠᱟᱛᱮ ᱟᱨᱦᱚᱸ ᱵᱷᱤᱛᱟᱹᱨ ᱛᱮᱠᱚ ᱠᱷᱟᱹᱲ ᱠᱮᱜᱼᱟ᱾ ᱪᱮᱫ ᱠᱷᱟᱹᱛᱤᱨ? ᱟᱡᱟᱜ ᱨᱟᱹᱥ ᱨᱤᱥᱤ ᱡᱚᱛᱚ ᱵᱟᱹᱜᱤ ᱟᱠᱟᱣᱟᱫᱼᱟᱭ᱾ ᱡᱟᱦᱟᱸ ᱛᱤᱱᱟᱹᱜ ᱦᱚᱯᱚᱱ ᱟᱡ ᱪᱮᱛᱟᱱ ᱨᱮᱢ ᱠᱟᱹᱭ ᱟᱠᱟᱫᱼᱟ, ᱥᱟᱱᱟᱢᱮ ᱵᱟᱹᱜᱤ ᱦᱚᱴᱚ ᱟᱠᱟᱣᱟᱫᱼᱟ᱾ ᱟᱹᱛᱩ ᱵᱟᱦᱮᱨ ᱫᱷᱟᱹᱵᱤᱡ, ᱚᱲᱟᱜ ᱨᱮ ᱡᱟᱦᱟᱸ ᱛᱤᱱᱟᱹᱜ ᱵᱟᱹᱜᱤ, ᱟᱨᱦᱚᱸ ᱟᱹᱛᱩ ᱵᱟᱦᱮᱨ ᱨᱮ ᱵᱟᱹᱜᱤᱭᱟᱜᱼᱟᱭ᱾ ᱟᱞᱚᱢ ᱵᱷᱟᱹᱵᱤᱭᱟ ᱚᱱᱟ ᱤᱫᱤ ᱛᱚᱨᱟᱭᱟ᱾ ᱡᱟᱦᱟᱸ ᱞᱮᱠᱟᱱ ᱛᱮᱦᱮᱧ ᱟᱭᱳ ᱵᱟᱵᱟ ᱪᱮᱛᱟᱱ ᱨᱮᱢ ᱜᱩᱱᱦᱟᱹ ᱠᱟᱜᱼᱟ ᱟᱨᱮᱢ ᱠᱟᱹᱢᱤ ᱠᱟᱜᱼᱟ, ᱟᱢ ᱚᱱᱟ ᱵᱷᱳᱜᱽ ᱦᱩᱭᱟᱢ ᱜᱮᱭᱟ᱾ ᱟᱢ ᱚᱱᱟ ᱵᱷᱳᱜᱽ ᱦᱩᱭᱟᱢ ᱜᱮᱭᱟ᱾ ᱟᱨ ᱩᱱᱤ ᱡᱟᱱᱟᱢ ᱵᱟᱵᱟ ᱡᱟᱱᱟᱢ ᱟᱭᱳ ᱡᱟᱦᱟᱸᱭ ᱠᱤᱱ ᱵᱚᱸᱜᱟ ᱟᱠᱟᱱᱟ, ᱛᱮᱦᱮᱧ ᱩᱱᱠᱤᱱ ᱵᱷᱤᱛᱟᱹᱨ ᱨᱮᱜᱮ ᱱᱟᱦᱟᱜ ᱠᱤᱱ ᱛᱟᱦᱮᱱᱟ, ᱟᱢ ᱠᱤᱱ ᱧᱮᱞᱮᱫ ᱢᱮᱜᱮᱭᱟ, ᱚᱠᱟᱨᱮᱢ ᱛᱟᱦᱮᱱ ᱠᱟᱱᱟ ᱟᱢ ᱠᱤᱱ ᱧᱮᱞᱮᱫ ᱢᱮᱜᱮᱭᱟ᱾ ᱵᱷᱤᱛᱟᱹᱨ ᱨᱮᱠᱤᱱ ᱛᱟᱦᱮᱱᱟ᱾ ᱟᱵᱚ ᱜᱮᱵᱚᱱ ᱟᱹᱭᱩᱨ, ᱟᱵᱚ ᱜᱮᱵᱚᱱ ᱠᱷᱟᱹᱲ ᱨᱩᱣᱟᱹᱲ ᱟᱠᱟᱫ ᱠᱤᱱᱟ, ᱟᱵᱚ ᱵᱚᱱ ᱢᱮᱱ ᱟᱠᱟᱫ ᱠᱤᱱᱟ᱾ ᱟᱵᱚ ᱪᱮᱫ ᱞᱮᱠᱟ ᱵᱚᱱ ᱵᱟᱠᱷᱮᱲ ᱟᱠᱚ, ᱩᱭᱦᱟᱹᱨ ᱯᱮ ᱢᱟᱥᱮ, ᱠᱟᱲᱮ ᱟᱠᱚ ᱵᱟᱠᱷᱮᱲ ᱯᱮ ᱩᱭᱦᱟᱹᱨᱮᱜᱼᱟ? ᱡᱚᱦᱟᱨ ᱜᱚᱸᱥᱟᱭ, ᱜᱚᱡ ᱟᱠᱟᱱ ᱜᱩᱨ ᱟᱠᱟᱱᱤᱡ, ᱵᱚᱦᱚᱜ ᱯᱮᱨᱮᱡ ᱛᱚᱨᱚᱡ ᱛᱟᱦᱮᱸ ᱠᱟᱱ, ᱢᱚᱪᱟ ᱯᱮᱨᱮᱡ ᱢᱟᱭᱟᱝ ᱛᱟᱦᱮᱸ ᱠᱟᱱ, ᱢᱟ ᱮᱱᱠᱷᱟᱱ ᱛᱮᱦᱮᱧ ᱟᱞᱮ ᱱᱟᱹᱭ ᱫᱟᱜ ᱜᱩᱴᱤ ᱦᱟᱥᱟ ᱛᱮᱞᱮ ᱩᱢ ᱠᱟᱱ ᱱᱟᱲᱠᱟᱱ ᱠᱟᱱ, ᱟᱢ ᱦᱚᱸ ᱥᱟᱲᱟ ᱨᱮ ᱥᱟᱹᱢᱩᱫ ᱨᱮ ᱩᱢ ᱠᱚᱜ ᱱᱟᱲᱠᱟ ᱠᱚᱜ ᱢᱮ, ᱢᱩᱠᱩᱛ ᱠᱚᱜ ᱢᱮ᱾ ᱟᱨ ᱩᱣᱟᱹᱭ ᱥᱟᱛᱮ ᱩᱣᱟᱹᱭ ᱠᱩᱲᱟᱹᱢ ᱵᱟᱝ ᱛᱟᱦᱮᱸ ᱠᱟᱛᱮ, ᱵᱟᱝ ᱨᱮᱵᱮᱫ ᱠᱟᱛᱮ, ᱫᱮᱞᱟ, ᱫᱮᱞᱟ ᱛᱟᱞᱟ ᱚᱲᱟᱜ ᱟᱥᱟᱱ ᱛᱮᱜᱮ ᱦᱮᱡ ᱠᱚᱜ, ᱥᱮᱴᱮᱨ ᱠᱚᱜ ᱢᱮ, ᱠᱷᱟᱹᱲ ᱠᱚᱜ, ᱵᱚᱞᱚ ᱠᱚᱜ ᱢᱮ᱾ ᱡᱚᱦᱟᱨ᱾ ᱦᱤᱲᱤᱧᱮᱫ ᱯᱮ ᱱᱚᱣᱟ ᱵᱟᱠᱷᱮᱬ? ᱦᱤᱲᱤᱧᱮᱫ ᱯᱮ? ᱛᱮᱦᱮᱧ ᱡᱟᱦᱟᱸᱭ ᱟᱭᱳ ᱵᱟᱵᱟ ᱫᱚ ᱱᱚᱣᱟ ᱫᱷᱟᱹᱨᱛᱤ ᱛᱮᱠᱤᱱ ᱚᱯᱮᱞ ᱟᱠᱟᱫ ᱢᱮᱭᱟ, ᱢᱟᱭᱟᱝ ᱪᱮᱛᱟᱱ ᱠᱷᱚᱱ ᱠᱤᱱ ᱦᱟᱞᱟᱝ ᱨᱟᱠᱟᱵ ᱟᱠᱟᱫ ᱢᱮᱭᱟ, ᱡᱩᱫᱤ ᱩᱱᱠᱤᱱ ᱪᱮᱛᱟᱱ ᱨᱮᱢ ᱠᱟᱹᱭ ᱟᱠᱟᱫᱼᱟ, ᱛᱚ ᱟᱢ ᱫᱚ ᱚᱱᱟ ᱨᱮᱭᱟᱜ ᱥᱩᱫᱽ ᱜᱩᱬᱮᱢ ᱧᱟᱢᱟ ᱚᱴᱳᱢᱮᱴᱤᱠ᱾ ᱫᱷᱚᱨᱚᱢᱮ ᱢᱮᱱᱮᱜᱼᱟ, ᱫᱷᱚᱨᱚᱢ, ᱤᱧ ᱫᱚ ᱵᱟᱹᱧ ᱢᱮᱱᱮᱜᱼᱟ᱾ ᱥᱟᱨᱱᱟ ᱫᱷᱚᱨᱚᱢ ᱨᱮᱭᱟᱜ ᱱᱮᱢ ᱱᱤᱛᱤ ᱢᱮᱱᱮᱜᱼᱟᱭ᱾ ᱛᱚ ᱚᱱᱟ ᱠᱷᱟᱹᱛᱤᱨ ᱱᱚᱣᱟ ᱴᱷᱤᱠᱟᱹ ᱫᱚᱨᱠᱟᱨ᱾ ᱪᱷᱚᱴᱨᱟᱭ ᱜᱚᱢᱠᱮ ᱛᱤᱠᱤᱱᱟᱜ, ᱪᱷᱚᱴᱨᱟᱭ ᱵᱟᱹᱵᱩᱣᱟᱜ ᱱᱚᱣᱟ ᱠᱟᱹᱦᱱᱤ ᱥᱟᱭ ᱥᱟᱭ ᱤᱧ ᱥᱟᱨᱦᱟᱣ ᱠᱮᱜᱼᱟ᱾ ᱪᱷᱚᱴᱨᱟᱭ ᱵᱟᱹᱵᱩ, ᱦᱩᱰᱤᱧ ᱦᱚᱲ ᱠᱟᱱ ᱨᱮᱦᱚᱸ ᱛᱮᱦᱮᱧ ᱤᱧ ᱡᱚᱲᱛᱤ ᱟᱛᱮᱧ ᱡᱚᱦᱟᱨᱟᱢ ᱠᱟᱱᱟ᱾ ᱡᱩᱫᱤ ᱚᱠᱟᱨᱮ ᱵᱟᱹᱧ ᱥᱮᱴᱮᱨ ᱞᱮᱜᱼᱟ, ᱚᱠᱟᱨᱮ ᱵᱟᱹᱧ ᱥᱮᱴᱮᱨ ᱟᱠᱟᱫᱼᱟ, ᱵᱟᱠᱷᱟᱱ ᱤᱧ ᱨᱚᱲ ᱵᱤᱥᱛᱤ ᱟᱠᱟᱫᱼᱟ, ᱟᱢᱮᱢ ᱤᱠᱟᱹ ᱠᱟᱹᱧᱟ᱾ ᱛᱮᱦᱮᱧ ᱟᱢᱟᱜ ᱠᱟᱹᱦᱱᱤ ᱫᱤᱥᱚᱢ ᱦᱚᱲ ᱛᱟᱞᱟᱨᱤᱧ ᱯᱷᱚᱴᱮᱞ ᱠᱮᱜᱼᱟ ᱤᱭᱩᱴᱩᱵᱽ ᱦᱚᱛᱮᱛᱮ᱾ ᱡᱩᱫᱤ ᱱᱚᱣᱟ ᱠᱟᱹᱭ ᱠᱟᱱᱟ, ᱮᱱᱠᱷᱟᱱᱮᱢ ᱤᱠᱟᱹ ᱠᱟᱹᱧᱟ᱾ ᱤᱧ ᱫᱚ ᱱᱚᱣᱟ ᱜᱤᱧ ᱩᱭᱦᱟᱹᱨ ᱠᱮᱜᱼᱟ, ᱟᱢᱟᱜ ᱢᱮᱥᱮᱡᱽ, ᱱᱚᱣᱟ ᱡᱟᱦᱟᱸ ᱱᱟᱯᱟᱭ ᱠᱟᱹᱦᱱᱤ, ᱟᱢᱟᱜ ᱡᱟᱦᱟᱸ ᱩᱭᱦᱟᱹᱨ ᱠᱩᱠᱢᱩ, ᱡᱟᱦᱟᱸ ᱱᱚᱣᱟ ᱨᱮ ᱥᱮᱪᱮᱫ ᱧᱟᱢᱚᱜ ᱠᱟᱱᱟ, ᱢᱚᱨᱟᱞ ᱧᱟᱢᱚᱜ ᱠᱟᱱᱟ, ᱥᱟᱱᱟᱢ ᱫᱤᱥᱚᱢ ᱦᱚᱲ ᱠᱚ ᱧᱟᱢᱟ ᱢᱮᱱᱛᱮ ᱤᱧᱟᱹᱜ ᱟᱸᱥ᱾ ᱢᱟ ᱮᱱᱠᱷᱟᱱ ᱡᱚᱦᱟᱨ᱾